ᱥᱳ, ᱟᱹᱰᱤ ᱫᱤᱱ ᱠᱷᱚᱱ ᱟᱹᱰᱤᱜᱟᱱ ᱦᱚᱲ, ᱡᱟᱦᱟᱸ ᱟᱭᱳ ᱦᱚᱲ ᱠᱚ, ᱫᱟᱹᱭ ᱦᱚᱲ ᱠᱚ ᱢᱮᱱᱟᱜ ᱠᱚᱣᱟ, ᱥᱯᱮᱥᱟᱞᱤ ᱠᱚ ᱠᱩᱞᱤᱭᱤᱧ ᱠᱟᱱ ᱛᱟᱦᱮᱸᱫ, ᱟᱭᱳ ᱪᱮᱫ ᱞᱮᱠᱟ ᱢᱮᱱᱟᱭᱟ᱾ ᱛᱚ, ᱱᱤᱛᱚᱝ ᱫᱷᱟᱹᱵᱤᱡ ᱟᱭᱳ ᱵᱟᱨᱮᱛᱮ ᱪᱮᱫ ᱦᱚᱸ ᱵᱟᱹᱧ ᱞᱟᱹᱭ ᱟᱠᱟᱫ ᱯᱮᱭᱟ᱾ ᱥᱳ, ᱛᱮᱦᱮᱧ ᱠᱤᱪᱷᱤ ᱜᱟᱱ ᱜᱟᱞᱢᱟᱨᱟᱣ ᱟᱵᱚᱱ ᱟᱭᱳ ᱵᱟᱨᱮᱛᱮ ᱟᱨ ᱤᱧᱟᱹᱜ ᱪᱮᱫ ᱢᱟᱲᱟᱝ ᱯᱞᱟᱱ ᱵᱟᱨᱮᱛᱮ᱾ ᱛᱮᱦᱮᱧᱟᱜ ᱫᱚ ᱵᱞᱚᱜ ᱫᱚ ᱵᱟᱭ ᱦᱩᱭᱩᱜ ᱞᱟᱹᱜᱤᱫ, ᱠᱷᱟᱹᱞᱤ ᱞᱟᱹᱭ ᱜᱤᱧ ᱞᱟᱹᱭ ᱟᱯᱮᱭᱟ᱾ ᱥᱳ, ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱟᱯᱮᱭᱤᱡ ᱞᱚᱵᱚ ᱦᱟᱸᱥᱫᱟ᱾ ᱮᱠᱪᱩᱭᱮᱞ ᱨᱮ ᱟᱹᱰᱤ ᱜᱟᱱᱤᱧ ᱴᱨᱟᱭ ᱠᱮᱜᱼᱟ ᱠᱤ ᱤᱱᱰᱤᱭᱟ ᱠᱷᱚᱱ ᱵᱟᱦᱨᱮ ᱥᱮᱱᱚᱜ ᱵᱟᱠᱷᱨᱟ᱾ ᱵᱟᱝᱞᱟᱫᱮᱥ ᱨᱮᱭᱟᱜ ᱵᱷᱤᱡᱟ ᱵᱟᱭ ᱧᱟᱢᱚᱜ ᱠᱟᱱᱟ, 15 ᱫᱤᱱ ᱴᱟᱭᱤᱢ ᱞᱟᱜᱟᱜᱼᱟ᱾ ᱚᱱᱟ ᱠᱷᱟᱹᱛᱤᱨ ᱱᱤᱛᱚᱝ ᱤᱧᱤᱧ ᱯᱞᱟᱱ ᱟᱠᱟᱫᱼᱟ ᱜᱟᱯᱟ ᱱᱟᱦᱟᱜ, ᱜᱟᱯᱟ ᱢᱮᱭᱟᱝ ᱠᱚᱥᱮᱫ ᱱᱟᱦᱟᱜ ᱤᱧ ᱱᱟᱦᱟᱜ ᱤᱧ ᱚᱰᱚᱠᱚᱜ ᱞᱟᱹᱜᱤᱫ ᱥᱤᱠᱤᱢ᱾ ᱥᱤᱠᱤᱢ ᱨᱮ ᱡᱟᱦᱟᱸ ᱴᱨᱟᱭᱵᱮᱞ ᱦᱚᱲ ᱠᱚ ᱢᱮᱱᱟᱜ ᱠᱚᱣᱟ, ᱟᱨ ᱥᱤᱠᱤᱢ ᱵᱚᱱ ᱫᱟᱬᱟ ᱟᱹᱜᱩᱭᱟ ᱱᱟᱦᱟᱜ, ᱚᱱᱠᱟ ᱯᱞᱟᱱ ᱟᱠᱟᱫ ᱟᱹᱧ᱾ ᱪᱮᱫᱟᱜ ᱥᱮ ᱵᱟᱝᱞᱟᱫᱮᱥ ᱨᱮᱭᱟᱜ ᱵᱷᱤᱡᱟ ᱯᱨᱚᱥᱮᱥ ᱠᱟᱹᱴᱤᱡ ᱵᱷᱮᱜᱟᱨ ᱜᱮᱭᱟ᱾ ᱠᱳᱞᱠᱟᱛᱟ ᱥᱮᱱ ᱦᱩᱭᱟᱹᱧᱟ, ᱚᱸᱰᱮ ᱵᱷᱤᱡᱟ ᱮᱯᱞᱟᱭ ᱦᱩᱭᱟᱹᱧᱟ, ᱛᱟᱨᱯᱚᱨᱮ ᱱᱟᱦᱟᱜ ᱤᱧ ᱦᱤᱡᱩᱜᱼᱟ, ᱵᱷᱤᱡᱟ ᱦᱤᱡᱩᱜᱼᱟ᱾ ᱯᱟᱥᱯᱳᱨᱴ ᱚᱸᱰᱮ ᱛᱟᱦᱮᱱᱟ ᱦᱳᱞᱰ ᱠᱟᱛᱮ 15 ᱫᱤᱱ, ᱛᱚ 15 ᱫᱤᱱ ᱤᱱᱰᱤᱭᱟ ᱠᱷᱚᱱ ᱵᱟᱦᱨᱮ ᱵᱟᱹᱧ ᱥᱮᱱ ᱫᱟᱲᱮᱭᱟᱜᱼᱟ᱾ ᱛᱟᱨᱯᱚᱨᱮ ᱟᱭᱳᱣᱟᱜ ᱠᱟᱛᱷᱟ ᱯᱮ ᱞᱟᱹᱭᱮᱫ ᱛᱟᱦᱮᱸᱫ, ᱮᱠᱪᱩᱭᱮᱞᱤ ᱡᱚᱠᱷᱚᱱᱤᱧ ᱦᱮᱡ ᱞᱮᱱᱟ, ᱛᱟᱨᱯᱚᱨᱮ ᱩᱱ ᱡᱚᱠᱷᱟᱜ ᱫᱚ ᱯᱩᱨᱟᱹ ᱥᱤᱨᱤᱭᱟᱥ ᱜᱮ ᱛᱟᱦᱮᱸ ᱞᱮᱱᱟ᱾ ᱢᱟᱱᱮ ᱚᱱᱠᱟ ᱥᱤᱪᱩᱭᱮᱥᱚᱱ ᱛᱟᱦᱮᱸ ᱞᱮᱱᱟ ᱠᱤ ᱤᱧ ᱵᱟᱹᱧ ᱧᱮᱞ ᱫᱟᱲᱮᱭᱟᱭ ᱠᱟᱱ ᱛᱟᱦᱮᱸᱫ, ᱟᱡᱟᱜ ᱡᱟᱦᱟᱸ ᱦᱟᱞᱚᱛ ᱛᱟᱦᱮᱸ ᱞᱮᱱᱟ, ᱟᱨ ᱠᱤ ᱟᱯᱮ ᱦᱚᱸ ᱵᱟᱹᱧ ᱫᱮᱠᱷᱟᱣ ᱫᱟᱲᱮᱭᱟᱯᱮ ᱠᱟᱱ ᱛᱟᱦᱮᱸᱫ᱾ ᱛᱚ ᱛᱟᱨᱯᱚᱨᱮ ᱢᱟᱢᱚ ᱚᱲᱟᱜ ᱵᱷᱮᱡᱟ ᱞᱮᱫᱮᱭᱟᱞᱮ, ᱚᱸᱰᱮ ᱢᱟᱢᱚ ᱛᱟᱠᱚ ᱠᱚ ᱢᱮᱱ ᱠᱮᱫᱟ ᱱᱚᱸᱰᱮ ᱵᱷᱮᱡᱟᱭᱮ ᱯᱮ᱾ ᱛᱚ ᱱᱚᱸᱰᱮ ᱫᱮᱥᱤ ᱨᱟᱱ ᱛᱮ ᱴᱨᱤᱴᱢᱮᱱᱴ ᱦᱩᱭᱩᱜᱼᱟ᱾ ᱫᱮᱥᱤ ᱨᱟᱱ ᱴᱨᱤᱴᱢᱮᱱᱴ ᱯᱚᱨᱮ ᱠᱟᱹᱴᱤᱡ ᱮ ᱴᱷᱤᱠ ᱞᱮᱱᱟ᱾ ᱛᱚ ᱠᱟᱹᱴᱤᱡ ᱠᱩᱥᱤᱧ ᱛᱟᱦᱮᱸ ᱞᱮᱱᱟ, ᱚᱱᱟ ᱠᱷᱟᱹᱛᱤᱨ ᱫᱩᱢᱠᱟ ᱥᱮᱫ ᱠᱚᱧ ᱥᱮᱱ ᱞᱮᱱᱟ᱾ ᱛᱟᱨᱯᱚᱨᱮ ᱦᱚᱞᱟ ᱠᱚ ᱯᱷᱳᱱ ᱠᱮᱜᱼᱟ ᱠᱤ ᱚᱲᱟᱜ ᱠᱷᱚᱱ ᱠᱤ ᱟᱨ ᱫᱩᱥᱨᱟᱹ ᱢᱟᱱᱮ ᱠᱟᱹᱴᱤᱡ ᱦᱮᱞᱛᱷ ᱠᱷᱟᱨᱟᱯᱚᱜ ᱠᱟᱱᱟ᱾ ᱛᱚ ᱚᱱᱟ ᱠᱷᱟᱹᱛᱤᱨ ᱱᱟᱦᱟᱜ ᱱᱤᱛᱚᱝ ᱯᱞᱟᱱᱤᱝ ᱮᱫᱼᱟ ᱞᱮ ᱱᱟᱦᱟᱜ ᱪᱮᱫ ᱞᱮ ᱪᱤᱠᱟᱹᱭᱟ᱾ ᱯᱟᱞᱮᱫ ᱟᱨ ᱫᱩᱥᱨᱟᱹ ᱠᱚᱴᱚᱠ ᱤᱫᱤ ᱨᱮᱭᱟᱜ ᱱᱟᱦᱟᱜ ᱯᱞᱟᱱ ᱦᱩᱭᱩᱜ ᱠᱟᱱᱟ᱾ ᱛᱚ ᱚᱱᱠᱟ ᱢᱮᱱᱟᱜᱼᱟ᱾ ᱛᱟᱨᱯᱚᱨᱮ ᱤᱧ ᱦᱚᱸ ᱚᱱᱟ ᱠᱷᱟᱹᱛᱤᱨ ᱢᱟᱱᱮ ᱠᱟᱹᱴᱤᱡ ᱵᱚᱛᱚᱨ ᱧᱚᱜᱚᱜ ᱠᱟᱹᱱᱟᱹᱧ, ᱯᱟᱪᱮᱫ ᱤᱧᱟᱹᱜ ᱫᱚᱨᱠᱟᱨ ᱯᱟᱲᱟᱣ ᱚᱲᱟᱜ ᱨᱮ, ᱵᱟᱦᱨᱮ ᱛᱤᱧ ᱥᱮᱱᱚᱜᱼᱟ ᱡᱟᱹᱥᱛᱤ ᱥᱟᱺᱜᱤᱧ, ᱡᱟᱦᱟᱱᱟᱜ ᱯᱨᱚᱵᱞᱮᱢᱚᱜᱼᱟ᱾ ᱤᱧ ᱜᱮ ᱚᱱᱠᱟᱧ ᱢᱚᱱᱮᱭᱟ ᱥᱮ ᱡᱚᱛᱚ ᱦᱚᱲ ᱚᱱᱠᱟ ᱠᱚ ᱢᱚᱱᱮᱭᱟ, ᱵᱟᱹᱧ ᱵᱟᱲᱟᱭᱟ᱾ ᱟᱯᱮ ᱵᱷᱤᱛᱤᱨ ᱨᱮ ᱱᱟᱦᱟᱜ ᱠᱚᱢᱮᱱᱴ ᱠᱟᱛᱮ ᱞᱟᱹᱭᱟᱹᱧ ᱯᱮ, ᱡᱟᱦᱟᱸᱭ ᱠᱚ ᱳᱰᱤᱥᱟ ᱠᱷᱚᱱ ᱭᱟ ᱡᱟᱦᱟᱸ ᱟᱯᱮ ᱚᱲᱟᱜ ᱠᱷᱚᱱ ᱥᱟᱺᱜᱤᱧ ᱨᱮᱯᱮ ᱛᱟᱦᱮᱱ ᱠᱟᱱᱟ ᱠᱟᱹᱢᱤ ᱵᱟᱠᱷᱨᱟ ᱭᱟ ᱡᱟᱦᱟᱸ ᱵᱟᱠᱷᱨᱟ ᱜᱮ᱾ ᱛᱚ ᱡᱚᱠᱷᱚᱱ ᱜᱮ ᱚᱲᱟᱜ ᱠᱷᱚᱱ ᱯᱷᱳᱱ ᱦᱤᱡᱩᱜᱼᱟ, ᱛᱚ ᱢᱤᱫᱴᱟᱝ ᱡᱤᱱᱤᱥ ᱪᱮᱫ ᱢᱟᱥᱮ ᱵᱚᱛᱚᱨ ᱚᱴᱳᱢᱮᱴᱤᱠᱟᱞᱤ ᱵᱚᱞᱚᱱᱟ, ᱯᱟᱪᱮᱫ ᱡᱟᱦᱟᱱᱟᱜ ᱚᱲᱟᱜ ᱨᱮ ᱵᱟᱹᱲᱤᱡ ᱦᱩᱭ ᱟᱠᱟᱱᱟ ᱠᱤ, ᱯᱟᱪᱮᱫ ᱡᱟᱦᱟᱱᱟᱜ ᱚᱲᱟᱜ ᱨᱮ ᱡᱟᱦᱟᱱ ᱡᱤᱱᱤᱥ ᱜᱮ ᱢᱤᱫᱴᱟᱝ ᱢᱟᱱᱮ ᱵᱚᱛᱚᱨ ᱵᱚᱞᱚᱱᱟ᱾ ᱛᱚ ᱚᱱᱠᱟ ᱠᱟᱛᱷᱟ, ᱤᱧ ᱥᱟᱞᱟᱜ ᱫᱚ ᱚᱱᱠᱟ ᱦᱩᱭᱩᱜ ᱜᱮᱭᱟ ᱟᱹᱰᱤ ᱫᱷᱟᱣ, ᱠᱤ ᱚᱲᱟᱜ ᱠᱷᱚᱱ ᱤᱧ ᱫᱟᱹᱭᱟ ᱡᱟᱦᱟᱸᱭ ᱠᱚᱜᱮ ᱠᱚ ᱯᱷᱳᱱᱟ, ᱡᱟᱦᱟᱸᱭ ᱠᱚ ᱵᱟᱠᱚ ᱯᱷᱳᱱ ᱵᱟᱲᱟᱭᱟ ᱯᱷᱳᱱ ᱟᱠᱚ, ᱛᱚ ᱤᱧ ᱱᱚᱝᱠᱟ ᱢᱚᱱᱮᱭᱟᱹᱧ ᱡᱟᱦᱟᱱᱟᱜ ᱯᱟᱪᱮᱫ ᱢᱟᱱᱮ ᱠᱷᱟᱨᱟᱯ ᱦᱩᱭ ᱟᱠᱟᱱᱟ ᱠᱤ᱾ ᱟᱨᱞᱤ ᱢᱚᱨᱱᱤᱝ ᱫᱷᱚᱨᱚ ᱠᱚ ᱯᱷᱳᱱ ᱠᱮᱜᱼᱟ, ᱮᱱᱛᱮ ᱨᱮᱦᱚᱸ ᱵᱚᱛᱚᱨᱚᱜ ᱟᱹᱧ᱾ ᱧᱤᱫᱟᱹ ᱫᱷᱚᱨᱚ ᱡᱟᱹᱥᱛᱤ ᱞᱮᱴ ᱱᱟᱭᱤᱴ ᱠᱚ ᱯᱷᱳᱱ ᱠᱮᱜᱼᱟ, ᱮᱱᱛᱮ ᱨᱮᱦᱚᱸᱧ ᱵᱚᱛᱚᱨᱚᱜᱼᱟ᱾ ᱛᱚ ᱚᱱᱠᱟ ᱢᱤᱫᱴᱟᱝ ᱢᱤᱫᱴᱟᱝ ᱡᱤᱱᱤᱥ ᱢᱮᱱᱟᱜᱼᱟ᱾ ᱛᱚ ᱚᱱᱠᱟ ᱛᱟᱦᱮᱸ ᱞᱮᱱᱟ᱾ ᱟᱨ ᱤᱧᱟᱹᱜ ᱡᱟᱦᱟᱸ ᱞᱮᱠᱟ ᱤᱧ ᱫᱷᱚᱨᱚᱧ ᱞᱟᱹᱭᱟ, ᱤᱧ ᱟᱯᱮ ᱡᱚᱛᱚ ᱦᱚᱲ ᱠᱚ ᱤᱪᱪᱷᱟᱹᱭᱮᱫᱼᱟ ᱯᱮ ᱡᱮ ᱢᱟᱱᱮ ᱟᱣᱩᱴ ᱚᱯᱷ ᱠᱟᱱᱴᱨᱤ, ᱢᱟᱱᱮ ᱟᱣᱩᱴ ᱚᱯᱷ ᱤᱱᱰᱤᱭᱟ ᱨᱮᱭᱟᱜ ᱵᱞᱚᱜ ᱵᱮᱱᱟᱣ ᱢᱟᱹᱧ᱾ ᱤᱧᱟᱹᱜ ᱦᱚᱸ ᱤᱪᱪᱷᱟ ᱢᱮᱱᱟᱜᱼᱟ, ᱢᱤᱫ ᱪᱟᱸᱫᱚ ᱯᱩᱨᱟᱹᱜ ᱞᱟᱹᱜᱤᱫ ᱤᱧ ᱱᱚᱰᱮ ᱦᱮᱡ ᱠᱟᱛᱮ ᱢᱤᱱᱟᱹᱧᱟ, ᱵᱮᱥ ᱚᱱᱠᱟ ᱤᱱᱴᱟᱨᱮᱥᱴᱤᱝ ᱵᱞᱚᱜ ᱵᱟᱹᱧ ᱵᱮᱱᱟᱣ ᱫᱟᱲᱮᱭᱟᱜ ᱠᱟᱱᱟ᱾ ᱟᱨ ᱡᱚᱠᱷᱚᱱ ᱚᱲᱟᱜ ᱢᱟᱱᱮ ᱤᱱᱰᱤᱭᱟ ᱵᱷᱤᱛᱤᱨ ᱨᱤᱧ ᱛᱟᱦᱮᱱᱟ, ᱠᱟᱹᱴᱤᱡ ᱵᱟᱦᱨᱮ ᱥᱮᱫ ᱤᱧ ᱥᱮᱱᱚᱜ ᱠᱷᱟᱱ ᱪᱮᱫ ᱢᱟᱥᱮ ᱢᱤᱫᱴᱟᱝ ᱤᱱᱴᱟᱨᱮᱥᱴ ᱦᱤᱡᱩᱜᱼᱟ, ᱪᱮᱫ ᱡᱟᱦᱟᱱᱟᱜ ᱢᱤᱫᱴᱟᱝ ᱡᱤᱱᱤᱥ ᱵᱷᱟᱹᱜᱤ ᱯᱨᱮᱡᱮᱱᱴ ᱵᱟᱠᱷᱨᱟ, ᱵᱷᱟᱹᱜᱤ ᱞᱟᱹᱭ ᱵᱟᱠᱷᱨᱟ᱾ ᱵᱟᱴ ᱱᱚᱰᱮ ᱦᱮᱡ ᱯᱚᱨᱮ ᱚᱱᱟ ᱡᱤᱱᱤᱥᱴᱟ ᱠᱟᱹᱴᱤᱡ ᱢᱟᱱᱮ ᱪᱮᱫ ᱢᱟᱥᱮ ᱢᱚᱱᱮ ᱠᱚᱦᱚᱸ ᱵᱮᱥ ᱵᱟᱹᱱᱩᱜ ᱟᱹᱱᱤᱡ, ᱟᱨ ᱜᱚᱴᱟ ᱯᱟᱲᱟ ᱨᱮᱭᱟᱜ ᱴᱮᱱᱥᱮᱱ, ᱟᱨ ᱡᱚᱴᱟᱣ ᱠᱚᱦᱚᱸ ᱦᱟᱱᱛᱮ ᱱᱟᱛᱮ ᱠᱚ ᱢᱟᱱᱮ ᱠᱟᱹᱴᱤᱡ ᱠᱚ ᱦᱚᱦᱚ ᱧᱚᱜ ᱜᱮᱭᱟ, ᱥᱮᱱᱚᱜ ᱥᱮᱱᱚᱜ ᱦᱩᱭᱩᱜ ᱜᱮᱭᱟ᱾ ᱛᱚ ᱚᱱᱟ ᱛᱟᱞᱟᱨᱮ ᱢᱟᱱᱮ ᱯᱨᱚᱯᱚᱨᱞᱤ ᱵᱷᱤᱰᱤᱭᱳ ᱤᱧ ᱵᱟᱱᱟᱜ ᱠᱟᱱ ᱜᱤᱭᱟᱹᱧ᱾ ᱤᱧ ᱛᱮᱦᱮᱧ ᱫᱷᱟᱹᱵᱤᱡ ᱡᱟᱦᱟᱸ ᱛᱤᱱᱟᱹᱜ ᱫᱤᱱᱤᱧ ᱦᱮᱡ ᱟᱠᱟᱱᱟ, ᱢᱤᱫᱴᱟᱝ ᱵᱟᱨᱭᱟ ᱵᱷᱤᱰᱤᱭᱳ ᱜᱮ ᱵᱮᱥᱤᱧ ᱵᱮᱱᱟᱣ ᱞᱮᱫᱼᱟ, ᱛᱟᱨᱯᱚᱨᱮ ᱢᱟᱱᱮ ᱯᱷᱤᱞ ᱜᱮ ᱵᱟᱭ ᱦᱤᱡᱩᱜ ᱛᱟᱦᱮᱱ ᱚᱱᱠᱟ ᱠᱤ ᱦᱟᱸ ᱵᱮᱥᱤᱧ ᱵᱮᱱᱟᱣᱮᱫᱼᱟ ᱢᱮᱱᱛᱮ᱾ ᱛᱚ ᱟᱯᱮ ᱪᱮᱫ ᱞᱮᱠᱟᱨᱮ ᱵᱷᱤᱰᱤᱭᱳ ᱯᱮ ᱠᱩᱥᱤᱭᱟᱜᱼᱟ? ᱛᱚ ᱚᱱᱟ ᱤᱧᱟᱹᱜ ᱜᱟᱹᱞᱛᱤ ᱢᱮᱱᱟᱜ ᱜᱮᱭᱟ, ᱟᱨ ᱟᱹᱰᱤ ᱞᱚᱜᱚᱱ ᱦᱟᱸᱜ ᱤᱱᱴᱟᱨᱱᱮᱥᱱᱟᱞ ᱴᱨᱤᱯ ᱦᱚᱸ ᱱᱟᱜ ᱵᱚᱱ ᱮᱦᱚᱵᱟ ᱱᱟᱜ, ᱤᱧ ᱴᱨᱟᱭᱮᱫ ᱟᱹᱧ᱾ ᱟᱨ ᱛᱟᱨᱯᱚᱨᱮ ᱯᱩᱭᱥᱟᱹ ᱯᱚᱛᱨᱚ ᱯᱨᱚᱵᱞᱮᱢ ᱦᱚᱸ ᱢᱮᱱᱟᱜ ᱜᱮᱭᱟ, ᱵᱟᱴ ᱱᱤᱭᱟᱹ ᱢᱟᱥ ᱦᱚᱸ 20 ᱛᱟᱹᱨᱤᱠᱷ ᱫᱷᱟᱹᱵᱤᱡ ᱱᱟᱜ ᱤᱭᱩᱴᱩᱵᱽ ᱯᱮᱢᱮᱱᱴ ᱦᱤᱡᱩᱜ ᱠᱷᱟᱱ, ᱛᱟᱨᱯᱚᱨᱮ ᱫᱚ ᱱᱟᱜ ᱢᱮᱫ ᱡᱟᱹᱯᱤᱫ ᱠᱟᱛᱮᱧ ᱚᱰᱚᱠᱚᱜᱼᱟ ᱟᱨ ᱨᱩᱣᱟᱹᱲ ᱜᱮ ᱵᱟᱹᱧ ᱨᱩᱣᱟᱹᱲᱟ, ᱯᱨᱚᱢᱤᱥ ᱟᱯᱮ ᱠᱟᱹᱱᱟᱹᱧ᱾ ᱛᱚ ᱱᱤᱛᱚᱝ ᱦᱟᱸᱜ ᱥᱤᱠᱤᱢ ᱨᱮᱭᱟᱜ ᱯᱞᱟᱱ ᱮᱫ ᱟᱹᱧ ᱦᱟᱸᱜ, ᱜᱟᱯᱟ ᱢᱮᱭᱟᱝ 10-11 ᱛᱟᱹᱨᱤᱠᱷ ᱠᱚᱛᱮ ᱱᱟᱜ ᱤᱧ ᱚᱰᱚᱠᱚᱜᱼᱟ᱾ ᱥᱤᱠᱤᱢ ᱨᱮᱭᱟᱜ ᱵᱞᱚᱜ ᱦᱚᱸ ᱱᱟᱜ ᱤᱱᱴᱟᱨᱮᱥᱴᱤᱝ ᱜᱮ ᱱᱟᱜ ᱤᱧ ᱵᱮᱱᱟᱣᱟ ᱱᱟᱜ᱾ ᱟᱨ ᱪᱮᱫ ᱤᱧ ᱢᱮᱱᱮᱫᱼᱟ, ᱥᱤᱠᱤᱢ ᱨᱮᱭᱟᱜ ᱵᱞᱚᱜ ᱦᱚᱸ ᱱᱟᱜ ᱤᱱᱴᱟᱨᱮᱥᱴᱤᱝ ᱵᱮᱱᱟᱜᱼᱟ᱾ ᱛᱟᱨᱯᱚᱨᱮ ᱱᱟᱜ ᱚᱱᱟ ᱥᱟᱶᱛᱮ ᱫᱷᱚᱨᱚ ᱦᱩᱭᱮᱱᱟ, ᱚᱱᱛᱮ ᱚᱱᱛᱮ ᱛᱮ ᱚᱨᱩᱬᱟᱪᱚᱞ ᱯᱨᱚᱫᱮᱥ ᱵᱚᱱ ᱵᱚᱞᱚᱱᱟ, ᱵᱟᱝᱠᱷᱟᱱ ᱱᱟᱜ ᱨᱩᱣᱟᱹᱲ ᱦᱤᱡᱩᱜ ᱟᱵᱚᱱ᱾ ᱥᱟᱠᱨᱟᱛ ᱯᱷᱟᱠᱨᱟᱛ ᱡᱚᱛᱚᱧ ᱦᱤᱲᱤᱧ ᱪᱟᱵᱟ ᱟᱠᱟᱫᱼᱟ, ᱪᱮᱫ ᱦᱚᱸ ᱵᱟᱹᱧ ᱥᱮᱞᱤᱵᱨᱮᱴᱟ᱾ ᱠᱷᱟᱹᱞᱤ ᱴᱟᱨᱜᱮᱴ ᱛᱟᱦᱮᱱᱟ 20 ᱛᱟᱹᱨᱤᱠᱷ ᱥᱮᱴᱮᱨᱚᱜ ᱫᱷᱟᱹᱵᱤᱡ ᱟᱯᱮ ᱮᱰᱡᱟᱥᱴ ᱯᱮ, ᱥᱤᱠᱤᱢ ᱵᱞᱚᱜ ᱠᱚ ᱟᱨ ᱡᱟᱦᱟᱸ ᱵᱞᱚᱜ ᱦᱤᱡᱩᱜ ᱠᱟᱱᱟ ᱧᱮᱞ ᱯᱮ᱾ ᱛᱟᱨᱯᱚᱨᱮ ᱚᱱᱠᱟ ᱵᱷᱤᱰᱤᱭᱳᱧ ᱵᱮᱱᱟᱣᱟ, ᱡᱟᱦᱟᱸ ᱛᱤᱱᱟᱹᱜ ᱢᱤᱫ ᱪᱟᱸᱫᱚ ᱜᱮᱯ ᱤᱧ ᱦᱟᱛᱟᱣ ᱟᱠᱟᱫᱼᱟ ᱥᱮ, ᱯᱩᱨᱟᱹ ᱦᱤᱥᱟᱹᱵ ᱠᱤᱛᱟᱹᱵ ᱤᱧ ᱚᱰᱚᱠᱟ, ᱯᱩᱨᱟᱹ ᱢᱤᱫ ᱧᱤᱫᱟᱹ ᱵᱚᱨᱚᱝ ᱪᱚ ᱫᱩᱲᱩᱵ ᱠᱟᱛᱮᱧ ᱮᱰᱤᱴᱤᱝᱟ, ᱫᱤᱱ ᱵᱷᱟᱨᱤᱧ ᱥᱩᱴᱤᱝᱟ, ᱵᱟᱴ ᱵᱮᱥᱴ ᱵᱷᱤᱰᱤᱭᱳ ᱱᱟᱜ ᱤᱧ ᱩᱫᱩᱜᱟ᱾ ᱱᱚᱣᱟ ᱤᱧᱟᱹᱜ ᱯᱨᱚᱢᱤᱥ ᱛᱟᱦᱮᱸᱭᱮᱱᱟ᱾ ᱤᱧ ᱵᱟᱲᱟᱭ ᱜᱤᱭᱟᱹᱧ ᱟᱯᱮ ᱡᱚᱛᱚ ᱦᱚᱲ ᱤᱧ ᱪᱮᱛᱟᱱ ᱨᱮ ᱢᱤᱫᱴᱟᱝ ᱮᱠᱥᱯᱮᱠᱴᱮᱥᱚᱱ ᱯᱮ ᱫᱚᱦᱚᱭᱮᱫᱼᱟ, ᱯᱟᱹᱛᱭᱟᱹᱣ ᱯᱮ ᱫᱚᱦᱚᱭᱮᱫᱼᱟ, ᱫᱩᱞᱟᱹᱲ ᱯᱮ ᱤᱢᱟᱹᱧ ᱠᱟᱱᱟ᱾ ᱛᱚ ᱚᱱᱟᱜᱤᱧ ᱢᱮᱛᱟ ᱯᱮᱭᱟ ᱢᱩᱪᱟᱹᱫ ᱨᱮ ᱠᱤ ᱡᱟᱦᱟᱸ ᱮᱠᱥᱯᱮᱠᱴᱮᱥᱚᱱ ᱢᱮᱱᱟᱜᱼᱟ, ᱡᱟᱦᱟᱸ ᱛᱤᱱᱟᱹᱜ, ᱡᱟᱦᱟᱸ ᱠᱷᱟᱹᱛᱤᱨ ᱤᱧ ᱟᱯᱮ ᱯᱮ ᱫᱩᱞᱟᱹᱲᱤᱧ ᱠᱟᱱᱟ, ᱛᱚ ᱱᱤᱦᱟᱹᱛᱤ ᱚᱱᱟᱧ ᱠᱟᱹᱢᱤ ᱜᱮᱭᱟ᱾ ᱟᱨ ᱞᱮᱛᱟᱲ ᱜᱮ ᱟᱯᱮᱭᱟᱜ ᱟᱨ ᱤᱧᱟᱹᱜ ᱧᱩᱛᱩᱢ ᱪᱮᱛᱟᱱ ᱨᱮᱜᱮᱧ ᱫᱚᱦᱚᱭᱟ, ᱟᱵᱚᱣᱟᱜ ᱥᱳᱥᱟᱭᱴᱤ ᱨᱮᱭᱟᱜ ᱧᱩᱛᱩᱢ᱾ ᱛᱤᱥ ᱦᱚᱸ ᱟᱯᱮᱭᱟᱜ ᱵᱚᱦᱚᱜ ᱵᱟᱹᱧ ᱛᱤᱨᱩᱵ ᱦᱚᱪᱚᱣᱟᱜᱼᱟ᱾ ᱵᱟᱥ, ᱚᱱᱟᱜᱤᱧ ᱢᱮᱛᱟ ᱯᱮᱭᱟ᱾ ᱟᱨ ᱡᱟᱦᱟᱸ ᱛᱤᱱᱟᱹᱜ ᱛᱮᱦᱮᱧ ᱫᱷᱟᱹᱵᱤᱡ ᱫᱩᱞᱟᱹᱲ ᱯᱮ ᱮᱢ ᱟᱠᱟᱫᱤᱧᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱢᱟᱲᱟᱝ ᱥᱮᱫ ᱦᱚᱸ ᱱᱚᱝᱠᱟ ᱥᱟᱯᱳᱨᱴ ᱛᱟᱦᱮᱱ ᱢᱟ᱾ ᱟᱨ ᱟᱹᱰᱤ ᱞᱚᱜᱚᱱ ᱦᱟᱸᱜ ᱡᱟᱦᱟᱱᱟᱜ ᱵᱮᱥᱴ ᱠᱟᱱᱴᱨᱤ ᱨᱮ ᱤᱧ ᱥᱮᱱᱚᱜᱼᱟ ᱱᱟᱦᱟᱜ᱾ ᱟᱨ ᱤᱧ ᱵᱟᱪᱷᱟᱣᱮᱫ ᱟᱹᱧ ᱱᱤᱛᱚᱝ ᱠᱟᱹᱴᱤᱡ ᱠᱟᱱᱴᱨᱤ, ᱚᱠᱟ ᱠᱟᱱᱴᱨᱤ ᱥᱮᱱᱚᱜ ᱠᱟᱹᱱᱟᱹᱧ ᱟᱯᱮ ᱯᱮ ᱠᱩᱥᱤᱭᱟᱜᱼᱟ, ᱛᱚ ᱚᱱᱠᱟ᱾ ᱛᱚ ᱟᱨ ᱥᱤᱪᱩᱭᱮᱥᱚᱱ ᱥᱟᱞᱟᱜ ᱛᱮ ᱦᱚᱸ ᱴᱨᱟᱵᱷᱮᱞ ᱫᱟᱲᱮᱭᱟᱜ ᱢᱟᱹᱧ᱾ ᱛᱚ ᱛᱚ ᱚᱱᱟᱜᱤᱧ ᱞᱟᱹᱭᱮᱫ ᱛᱟᱦᱮᱸᱫ, ᱟᱨ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ ᱛᱟᱦᱮᱸ ᱞᱮᱱᱟ᱾ ᱛᱚ ᱵᱷᱤᱰᱤᱭᱳ ᱧᱮᱞ ᱵᱟᱠᱷᱨᱟ ᱟᱹᱰᱤ ᱟᱹᱰᱤ ᱥᱟᱨᱦᱟᱣ, ᱟᱨ ᱠᱚᱢᱮᱱᱴ ᱠᱟᱛᱮ ᱞᱟᱹᱭ ᱯᱮ ᱠᱤ, ᱟᱨ ᱜᱟᱯᱟ ᱠᱷᱚᱱ ᱦᱟᱸᱜ ᱰᱮᱞᱤ ᱵᱞᱚᱜ ᱦᱤᱡᱩᱜ ᱠᱟᱱᱟ ᱱᱟᱦᱟᱜ, ᱠᱤ ᱟᱨᱞᱤ ᱢᱚᱨᱱᱤᱝ, ᱢᱟᱲᱟᱝ ᱫᱚ ᱤᱵᱷᱤᱱᱤᱝ ᱨᱤᱧ ᱟᱯᱞᱳᱰᱮᱫ ᱛᱟᱦᱮᱱ ᱤᱱᱰᱤᱭᱟ ᱦᱮᱡ ᱯᱚᱨᱮ, ᱵᱟᱴ ᱜᱟᱯᱟ ᱠᱷᱚᱱ ᱫᱚ ᱢᱚᱨᱱᱤᱝ ᱨᱮ ᱱᱟᱦᱟᱜ ᱵᱷᱤᱰᱤᱭᱳ ᱦᱤᱡᱩᱜᱼᱟ ᱱᱟᱦᱟᱜ, ᱢᱚᱨᱱᱤᱝ 6:30, 7 ᱵᱷᱤᱛᱤᱨ ᱨᱮ ᱵᱷᱤᱰᱤᱭᱳ ᱦᱤᱡᱩᱜᱼᱟ᱾ ᱰᱮᱞᱤ ᱵᱞᱚᱜ ᱜᱮ ᱜᱟᱯᱟ ᱠᱷᱚᱱᱤᱧ ᱠᱚᱱᱴᱤᱱᱤᱭᱩᱭᱟ᱾ ᱤᱧ ᱞᱟᱹᱭᱮᱫ ᱛᱟᱦᱮᱱ ᱵᱞᱚᱜᱤᱝ ᱢᱟᱱᱮ ᱰᱤᱥᱠᱚᱱᱴᱤᱱᱤᱭᱩᱭᱮᱫ ᱛᱟᱦᱮᱱᱤᱧ 5 ᱫᱤᱱ ᱵᱷᱤᱛᱤᱨ ᱨᱮ, 5 ᱫᱤᱱ ᱜᱮᱯ ᱤᱧ ᱫᱚᱦᱚ ᱞᱮᱫᱼᱟ, ᱵᱟᱴ ᱱᱤᱛᱚᱝ ᱫᱚ ᱠᱚᱱᱴᱤᱱᱤᱭᱩᱭᱟ ᱱᱟᱦᱟᱜ ᱤᱧ᱾ ᱛᱚ ᱯᱩᱨᱟᱹ ᱠᱚᱱᱴᱤᱱᱤᱭᱩ ᱵᱷᱤᱰᱤᱭᱳ ᱦᱤᱡᱩᱜᱼᱟ ᱛᱮᱦᱮᱧ ᱠᱷᱚᱱ, ᱟᱨ ᱵᱟᱹᱧ ᱟᱴᱠᱟᱜᱼᱟ, ᱡᱟᱦᱟᱸ ᱟᱠᱟᱱ ᱜᱮ ᱵᱷᱤᱰᱤᱭᱳ ᱦᱤᱡᱩᱜ ᱜᱮᱭᱟ᱾ ᱛᱚ ᱠᱚᱢᱮᱱᱴ ᱠᱟᱛᱮ ᱞᱟᱹᱭᱟᱹᱧ ᱯᱮ ᱢᱚᱨᱱᱤᱝ ᱵᱷᱤᱰᱤᱭᱳ ᱵᱚᱱ ᱟᱯᱞᱳᱰᱟ ᱥᱮ ᱤᱵᱷᱤᱱᱤᱝ, ᱟᱨ ᱪᱮᱫ ᱤᱧ ᱢᱮᱱᱟ, ᱠᱚᱢᱮᱱᱴ ᱟᱹᱧ ᱯᱮ ᱡᱟᱦᱟᱱᱟᱜ ᱜᱮ, ᱤᱧ ᱵᱟᱹᱧ ᱵᱟᱲᱟᱭᱟ ᱛᱮᱦᱮᱧᱟᱜ ᱵᱷᱤᱰᱤᱭᱳ ᱪᱮᱫ ᱨᱮᱥᱯᱚᱱᱥ ᱦᱤᱡᱩᱜᱼᱟ, ᱪᱮᱫ ᱤᱧ ᱞᱟᱹᱭ ᱠᱮᱜᱼᱟ, ᱵᱟᱥ ᱪᱮᱫ ᱠᱚᱪᱚ ᱞᱟᱹᱭ ᱥᱟᱱᱟ ᱞᱤᱫᱤᱧᱟ ᱞᱟᱹᱭ ᱠᱮᱜᱼᱟᱹᱧ᱾ ᱪᱚᱞᱚ, ᱟᱹᱰᱤ ᱟᱹᱰᱤ ᱥᱟᱨᱦᱟᱣ᱾